ᱛᱚ ᱜᱟᱛᱮ ᱠᱚ, ᱟᱯᱮ ᱡᱟᱦᱟᱸ ᱱᱟᱴᱟᱜ ᱵᱷᱤᱰᱤᱭᱳ ᱨᱮ ᱧᱮᱞ ᱦᱚᱪᱚ ᱞᱮᱫ ᱯᱮᱭᱟ ᱡᱮ ᱦᱤᱨᱳ ᱠᱚᱲᱟ ᱥᱟᱢᱤᱨ, ᱟᱯᱮ ᱯᱮ ᱧᱮᱞ ᱞᱮᱫᱮ ᱜᱮᱭᱟ ᱡᱮ ᱢᱤᱫᱴᱮᱡ ᱵᱷᱤᱰᱤᱭᱳ ᱟᱹᱰᱤ ᱡᱳᱨ ᱵᱷᱟᱭᱨᱟᱞᱚᱜ ᱠᱟᱱ ᱛᱟᱦᱮᱱᱚᱜᱼᱟ, ᱡᱟᱦᱟᱸ ᱫᱚ ᱩᱱᱠᱤᱱ ᱢᱤᱫᱴᱮᱡ ᱠᱩᱲᱤ, ᱧᱮᱞ ᱞᱮᱫᱮ ᱜᱮᱭᱟ ᱯᱮ, ᱢᱤᱫᱴᱮᱡ ᱠᱩᱲᱤ, ᱟᱹᱰᱤ ᱢᱚᱡᱽ ᱠᱩᱲᱤ ᱟᱨ ᱠᱚᱲᱟ ᱠᱤᱱ ᱵᱟᱯᱞᱟ ᱞᱮᱱᱟ ᱠᱤᱱ, ᱡᱟᱦᱟᱸ ᱫᱚ ᱠᱳᱨᱴ ᱢᱮᱨᱮᱡᱽ, ᱮᱨᱮᱧᱡᱽ ᱢᱮᱨᱮᱡᱽ, ᱢᱟᱱᱮ ᱮᱨᱮᱧᱡᱽ ᱢᱮᱨᱮᱡᱽ ᱫᱚ ᱵᱟᱝ ᱦᱩᱭ ᱠᱟᱱ ᱛᱟᱹᱠᱤᱱᱟ, ᱠᱳᱨᱴ ᱢᱮᱨᱮᱡᱽ ᱦᱩᱭ ᱠᱟᱱ ᱛᱟᱹᱠᱤᱱᱟ᱾ ᱟᱨᱦᱚᱸ ᱟᱹᱛᱩ ᱫᱩᱲᱩᱵ, ᱡᱟᱦᱟᱸ ᱫᱚ ᱥᱟᱱᱛᱟᱲ ᱥᱚᱢᱟᱡᱽ ᱠᱷᱚᱡ ᱥᱮ ᱥᱮᱸᱜᱮᱞ ᱚᱵᱷᱤᱡᱟᱱᱮ ᱞᱟᱹᱭ ᱦᱚᱪᱚᱭᱮᱫ ᱠᱟᱱᱟ ᱱᱩᱭ ᱠᱚᱲᱟ ᱦᱟᱸᱜ, ᱛᱚ ᱚᱸᱰᱮ ᱠᱷᱚᱡ ᱡᱟᱦᱟᱸ ᱠᱤᱱ ᱵᱟᱯᱞᱟ ᱞᱮᱱᱟ, ᱛᱚ ᱚᱸᱰᱮ ᱜᱮ ᱦᱟᱸᱜ ᱱᱩᱭ ᱠᱚᱲᱟ ᱱᱤᱛᱚᱜ ᱟᱹᱠᱤᱱᱟᱜ ᱡᱟᱦᱟᱸ ᱵᱟᱝ ᱦᱩᱭᱩᱜ ᱠᱟᱱ ᱛᱟᱹᱠᱤᱱᱟ ᱥᱮ ᱡᱟᱦᱟᱸ ᱜᱚᱱᱰᱚᱜᱳᱞ ᱞᱟᱜᱟᱣ ᱠᱟᱱ ᱛᱟᱹᱠᱤᱱᱟ, ᱛᱚ ᱚᱸᱰᱮ ᱜᱮ ᱦᱟᱸᱜ ᱱᱩᱭ ᱠᱚᱲᱟ ᱵᱚᱞᱮ ᱫᱷᱚᱨᱱᱟᱭ ᱫᱷᱩᱨᱟᱹᱣ ᱠᱟᱱᱟ᱾ ᱛᱚ ᱱᱚᱜᱼᱚᱭ ᱵᱚᱱ ᱦᱮᱡ ᱠᱟᱱᱟ, ᱛᱚ ᱱᱚᱰᱮ ᱪᱮᱫ ᱢᱮᱱ ᱦᱚᱪᱚᱭᱮᱫ ᱠᱟᱱᱟ ᱱᱩᱭ ᱠᱚᱲᱟ ᱦᱟᱸᱜ, ᱚᱸᱰᱮ ᱜᱮᱵᱚᱱ ᱦᱮᱡ ᱠᱟᱱᱟ᱾ ᱛᱚ ᱦᱤᱨᱳ ᱠᱚᱲᱟ ᱥᱟᱢᱤᱨ ᱴᱷᱮᱡ, ᱛᱚ ᱦᱚᱸᱜᱼᱚᱭ ᱧᱮᱞ ᱠᱟᱱ ᱜᱮᱭᱟ ᱯᱮ᱾ ᱛᱚ ᱵᱚᱭᱦᱟ, ᱱᱚᱰᱮ ᱟᱢ ᱪᱮᱫ ᱮᱢ ᱪᱮᱠᱟᱭᱮᱫ ᱠᱟᱱᱟ? ᱮᱱᱟᱱ ᱠᱷᱚᱱ ᱞᱮ ᱧᱮᱞᱮᱫ ᱢᱮᱭᱟ᱾ ᱱᱚᱰᱮ ᱤᱧ ᱤᱧᱟᱹᱜ ᱱᱮᱭᱟᱭ ᱧᱟᱢ ᱞᱟᱹᱜᱤᱫ ᱤᱧ ᱫᱩᱲᱩᱵ ᱠᱟᱱᱟ᱾ ᱨᱟᱸᱜᱟᱣ ᱧᱚᱜ ᱛᱮ ᱨᱚᱲ ᱢᱮ᱾ ᱱᱚᱰᱮ ᱤᱧ ᱱᱮᱭᱟᱭ ᱧᱟᱢ ᱞᱟᱹᱜᱤᱫ ᱫᱷᱚᱨᱱᱟ ᱨᱤᱧ ᱫᱩᱲᱩᱵ ᱠᱟᱱᱟ᱾ ᱚᱸᱰᱮ ᱯᱷᱳᱴᱳ ᱞᱮ ᱧᱮᱞᱮᱫ ᱛᱟᱢᱟ, ᱱᱚᱰᱮ ᱠᱩᱲᱤ ᱥᱟᱞᱟᱜ ᱢᱮᱱᱟᱭᱟ᱾ ᱱᱩᱭ ᱠᱩᱲᱤ ᱫᱚ ᱚᱠᱚᱭ ᱠᱟᱱᱟᱭ? ᱱᱩᱭ ᱫᱚ ᱤᱧ ᱵᱟᱹᱦᱩ ᱠᱟᱱᱟᱭ᱾ ᱟᱢ ᱵᱟᱹᱦᱩ ᱠᱟᱱᱟᱭ? ᱱᱩᱭ ᱥᱟᱶ ᱛᱮᱜᱮ ᱱᱩᱭ ᱠᱳᱨᱴ ᱢᱮᱨᱮᱡᱽ ᱦᱩᱭ ᱠᱟᱱ ᱛᱟᱢᱟ? ᱱᱩᱭ ᱥᱚᱸᱜᱮ ᱜᱮ ᱦᱩᱭ ᱠᱟᱱ ᱛᱤᱧᱟ᱾ ᱟᱪᱪᱷᱟ, ᱱᱩᱭ ᱠᱚᱲᱟ ᱫᱚ ᱚᱠᱚᱭ ᱠᱟᱱᱟᱭ? ᱱᱩᱭ ᱫᱚ ᱤᱧ ᱠᱟᱹᱱᱟᱹᱧ᱾ ᱟᱪᱪᱷᱟ, ᱟᱪᱪᱷᱟ᱾ ᱛᱚ ᱵᱚᱭᱦᱟ ᱠᱚ ᱦᱚᱸ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱦᱚᱸ ᱢᱮᱱᱮᱫ ᱠᱟᱱ ᱜᱮᱭᱟ, ᱱᱚᱜᱼᱚᱭ ᱫᱷᱚᱨᱱᱟ ᱨᱮ ᱪᱮᱫ ᱢᱮᱱᱮᱫ ᱠᱟᱱᱟ, "ᱟᱢᱟᱨ ᱥᱛᱨᱤ ᱟᱢᱟᱠᱮ ᱯᱷᱤᱨᱤᱭᱮ ᱫᱟᱣ", ᱢᱟᱱᱮ ᱱᱩᱭ ᱵᱟᱯᱞᱟᱣ ᱠᱟᱱᱟᱭ, ᱠᱳᱨᱴ ᱢᱮᱨᱮᱡᱽ ᱠᱟᱱᱟᱭ, ᱠᱤᱱᱛᱩ ᱱᱚᱜᱼᱚᱭ ᱪᱮᱫ ᱯᱮ ᱢᱮᱱᱟ, ᱱᱚᱜᱼᱚᱭ ᱱᱩᱭ ᱵᱟᱹᱦᱩ ᱟᱨᱠᱤ ᱡᱟᱦᱟᱸᱭ ᱠᱳᱨᱴ ᱢᱮᱨᱮᱡᱽ ᱠᱟᱱᱟᱭ ᱥᱮ ᱥᱮᱸᱜᱮᱞ ᱚᱵᱷᱤᱡᱟᱱ ᱠᱷᱚᱱ ᱡᱟᱦᱟᱸ ᱠᱚ ᱵᱟᱯᱞᱟ ᱞᱮᱫᱮᱭᱟ, ᱱᱩᱭ ᱵᱟᱯᱞᱟ ᱠᱟᱛᱮ ᱦᱟᱸᱜ ᱱᱩᱭ ᱢᱟᱱᱮ ᱠᱩᱲᱤ ᱦᱟᱱᱟ ᱱᱤᱭᱟᱹ ᱱᱩᱭ ᱠᱚᱲᱟᱭ ᱢᱮᱱ ᱦᱚᱪᱚᱭᱮᱫ ᱠᱟᱱᱟ ᱡᱮ ᱥᱚᱲᱚᱡᱚᱱᱛᱨᱚ ᱠᱟᱛᱮ ᱵᱚᱞᱮ ᱠᱚ ᱤᱫᱤ ᱠᱟᱫᱮᱭᱟ᱾ ᱚᱱᱟ ᱫᱚ ᱵᱟᱵᱚᱱ ᱵᱟᱲᱟᱭᱟ ᱡᱮ ᱛᱤᱱᱟᱹᱜ ᱴᱟ ᱥᱟᱹᱨᱤᱭᱟ ᱥᱮ ᱛᱤᱱᱟᱹᱜ ᱴᱟ ᱵᱟᱝᱟ᱾ ᱱᱩᱭ ᱠᱚᱲᱟ ᱡᱮᱴᱟᱭ ᱢᱮᱱᱮᱫ ᱠᱟᱱᱟ, ᱱᱩᱭᱟᱜ ᱟᱫᱷᱟᱨ ᱛᱮᱜᱮ ᱵᱚᱱ ᱢᱮᱱᱮᱫ ᱠᱟᱱᱟ ᱡᱮ ᱟᱵᱚ ᱦᱟᱸᱜ ᱵᱚᱱ ᱚᱱᱟ ᱦᱚᱸᱵᱚᱱ ᱪᱮᱥᱴᱟᱭᱟ ᱡᱮ ᱠᱩᱲᱤ ᱥᱮᱫ ᱠᱷᱚᱱ ᱪᱮᱫ ᱠᱚ ᱢᱮᱱᱮᱫ ᱠᱟᱱᱟ᱾ ᱠᱩᱲᱤ ᱥᱮᱫ ᱵᱟᱵᱚᱱ ᱥᱮᱱ ᱞᱮᱱ ᱠᱷᱟᱡ ᱟᱵᱚ ᱥᱟᱹᱨᱤᱭᱟᱜ ᱠᱟᱛᱷᱟ ᱵᱟᱵᱚᱱ ᱵᱟᱲᱟᱭ ᱫᱟᱲᱮᱭᱟᱜᱼᱟ᱾ ᱛᱚ ᱚᱱᱟᱜᱤᱧ ᱢᱮᱱᱮᱫ ᱠᱟᱱᱟ ᱡᱮ ᱠᱩᱲᱤ ᱥᱮᱫ ᱦᱚᱸᱵᱚᱱ ᱥᱮᱱᱚᱜᱼᱟ ᱦᱟᱸᱜ᱾ ᱛᱚ ᱡᱚᱛᱚᱴᱟ ᱱᱩᱭ ᱠᱚᱲᱟᱣᱟᱜ ᱠᱟᱛᱷᱟ ᱦᱤᱥᱟᱹᱵ ᱛᱮᱵᱚᱱ ᱪᱟᱞᱟᱜ ᱠᱟᱱᱟ, ᱠᱚᱲᱟ ᱱᱤᱛᱚᱜ ᱪᱮᱫ ᱮ ᱢᱮᱱᱮᱫ ᱠᱟᱱ ᱛᱟᱵᱚᱱᱟ, ᱱᱩᱭ ᱦᱤᱨᱳ ᱠᱚᱲᱟ ᱥᱟᱢᱤᱨ, ᱡᱟᱦᱟᱸ ᱫᱚ ᱧᱩᱛᱩᱢ ᱛᱟᱭ, ᱧᱩᱛᱩᱢ ᱪᱮᱫ ᱛᱟᱢ? ᱥᱟᱢᱤᱨ ᱛᱤᱧ ᱧᱩᱛᱩᱢ, ᱥᱟᱢᱤᱨ᱾ ᱦᱮᱸ, ᱱᱩᱭ ᱠᱚᱲᱟ ᱧᱩᱛᱩᱢ ᱫᱚ ᱥᱟᱢᱤᱨ ᱦᱮᱢᱵᱨᱚᱢ᱾ ᱛᱚ ᱵᱚᱭᱦᱟ, ᱛᱚᱵᱮ ᱟᱵᱮᱱ ᱵᱮᱱ ᱵᱟᱯᱞᱟᱣ ᱠᱟᱱᱟ? ᱦᱮᱸ᱾ ᱛᱚ ᱚᱠᱟ ᱨᱮᱵᱮᱱ ᱵᱟᱯᱞᱟᱣ ᱠᱟᱱᱟ? ᱟᱹᱞᱤᱧ ᱠᱳᱨᱴ ᱞᱤᱧ ᱢᱮᱨᱮᱡᱽ ᱠᱟᱱᱟ ᱵᱟᱨᱥᱚᱭ ᱠᱳᱨᱴ ᱨᱮ, ᱵᱤᱦᱟᱨ᱾ ᱟᱪᱪᱷᱟ, ᱟᱪᱪᱷᱟ, ᱴᱷᱤᱠ ᱜᱮᱭᱟ᱾ ᱟᱨ ᱟᱹᱛᱩ? ᱦᱮᱸ, ᱱᱩᱭ ᱠᱩᱲᱤᱭᱟᱜ ᱧᱩᱛᱩᱢ ᱫᱚ ᱪᱮᱫ ᱠᱟᱱᱟ? ᱥᱟᱯᱱᱟ ᱠᱤᱥᱠᱩ᱾ ᱟᱪᱪᱷᱟ, ᱟᱸᱡᱚᱢ ᱠᱮᱫᱟ ᱯᱮ, ᱱᱩᱭ ᱠᱩᱲᱤᱭᱟᱜ ᱧᱩᱛᱩᱢ ᱫᱚ ᱠᱟᱱᱟ ᱥᱟᱯᱱᱟ ᱠᱤᱥᱠᱩ ᱟᱨ ᱠᱚᱲᱟᱣᱟᱜ ᱧᱩᱛᱩᱢ ᱫᱚ ᱥᱟᱢᱤᱨ ᱦᱮᱢᱵᱨᱚᱢ᱾ ᱛᱚ ᱵᱩᱡᱷᱟᱹᱣᱮᱫ ᱠᱟᱱ ᱜᱮᱭᱟ ᱯᱮ, ᱛᱚ ᱟᱢ ᱵᱤᱱᱫᱤᱱ ᱠᱟᱱᱟᱢ ᱥᱮ ᱠᱷᱨᱤᱥᱴᱟᱱ ᱠᱟᱱᱟ? ᱵᱤᱫᱤᱱ᱾ ᱵᱤᱫᱤᱱ᱾ ᱟᱨ ᱱᱩᱭ ᱠᱩᱲᱤ? ᱩᱱᱤ ᱦᱚᱸ ᱵᱤᱫᱤᱱ᱾ ᱛᱚ ᱱᱚᱰᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱱᱩᱭ ᱠᱚᱲᱟ ᱦᱚᱸ ᱠᱟᱱᱟᱭ ᱵᱤᱱᱫᱤᱱ ᱠᱚᱲᱟ, ᱡᱟᱦᱟᱸ ᱫᱚ ᱧᱩᱛᱩᱢ ᱛᱟᱭ ᱥᱟᱢᱤᱨ ᱦᱮᱢᱵᱨᱚᱢ, ᱟᱨ ᱱᱩᱭ ᱠᱩᱲᱤ ᱦᱚᱸ ᱠᱟᱱᱟᱭ ᱵᱤᱱᱫᱤᱱ ᱠᱩᱲᱤ, ᱧᱩᱛᱩᱢ ᱛᱟᱭ ᱥᱚᱯᱱᱟ ᱦᱮᱢᱵᱨᱚᱢ᱾ ᱛᱚ ᱱᱩᱠᱤᱱ ᱫᱚ ᱦᱟᱸᱜ ᱵᱟᱱᱟᱨ, ᱥᱚᱯᱱᱟ ᱠᱤᱥᱠᱩ᱾ ᱟᱨ ᱱᱩᱠᱤᱱ ᱫᱚ ᱦᱟᱸᱜ ᱡᱟᱹᱛ ᱦᱚᱸ ᱵᱟᱝ ᱤᱭᱟᱹ ᱛᱟᱹᱠᱤᱱᱟ, ᱟᱨ ᱫᱷᱚᱨᱚᱢ ᱛᱮᱦᱚᱸ ᱠᱤᱱ ᱴᱷᱤᱠ ᱜᱮᱭᱟ, ᱚᱱᱟ ᱡᱟᱦᱟᱱᱟᱜ ᱮᱴᱠᱮᱴᱚᱬᱮ ᱵᱟᱹᱱᱩᱜᱼᱟ᱾ ᱛᱚ ᱮᱱᱛᱮ ᱨᱮᱦᱚᱸ ᱵᱟᱵᱚᱱ ᱵᱟᱲᱟᱭᱟ ᱱᱩᱠᱤᱱ ᱢᱚᱫᱽᱫᱷᱮ ᱨᱮ ᱪᱮᱫ ᱮᱢᱚᱱ ᱡᱮ ᱦᱩᱭ ᱠᱟᱱᱟ, ᱚᱱᱟ ᱫᱚ ᱮᱠᱫᱚᱢ ᱜᱮ ᱵᱟᱵᱚᱱ ᱵᱟᱲᱟᱭᱟ᱾ ᱛᱚ ᱚᱱᱟ ᱥᱟᱹᱨᱤᱭᱟᱜ ᱵᱟᱲᱟᱭ ᱞᱟᱹᱜᱤᱫ ᱜᱮ ᱱᱚᱰᱮ ᱵᱚᱱ ᱦᱮᱡ ᱠᱟᱱᱟ, ᱡᱟᱦᱟᱸ ᱫᱚ ᱡᱟᱹᱛᱤ ᱨᱮᱭᱟᱜ ᱦᱚᱸ ᱵᱟᱝ ᱪᱟᱞᱟᱜ ᱠᱟᱱᱟ ᱡᱮ ᱱᱚᱰᱮ ᱡᱟᱹᱛᱤ ᱮᱴᱟᱜ ᱜᱮᱭᱟ ᱠᱤᱱ, ᱠᱷᱨᱤᱥᱴᱟᱱ ᱥᱮ ᱵᱮᱫᱤᱱ, ᱱᱤᱝᱠᱟ ᱦᱚᱸ ᱵᱟᱝ ᱪᱟᱞᱟᱜ ᱠᱟᱱᱟ᱾ ᱥᱮ ᱱᱚᱰᱮ, ᱟᱪᱪᱷᱟ ᱵᱚᱭᱦᱟ, ᱱᱤᱭᱟᱹᱴᱟᱜ ᱠᱷᱟᱹᱞᱤ ᱢᱤᱫᱴᱮᱡ ᱞᱟᱹᱭ ᱜᱚᱫ ᱠᱟᱜ ᱢᱮ᱾ ᱟᱪᱪᱷᱟ, ᱪᱮᱫ ᱠᱷᱟᱹᱛᱤᱨ ᱛᱮ ᱟᱢᱟᱜ ᱢᱤᱫᱴᱮᱡ ᱟᱭᱰᱤᱭᱟ, ᱢᱟᱱᱮ ᱪᱮᱫ ᱠᱷᱟᱹᱛᱤᱨ ᱛᱮ ᱵᱚᱞᱮ ᱟᱢ ᱩᱱᱠᱩ ᱠᱩᱲᱤ ᱵᱟᱠᱚ ᱮᱢᱟᱢ ᱠᱟᱱᱟ, ᱚᱱᱟᱴᱟᱜ ᱞᱟᱹᱭ ᱢᱮ᱾ ᱱᱚᱣᱟ ᱫᱚ ᱵᱟᱹᱧ ᱞᱟᱹᱭ ᱫᱟᱲᱮᱭᱟᱜ ᱠᱟᱱᱟ, ᱛᱚᱵᱮ ᱩᱱᱠᱩ ᱦᱚᱸ ᱢᱮᱛᱟ ᱠᱚ ᱠᱟᱱᱟ ᱚᱱᱟᱜᱮ ᱡᱮ ᱵᱤᱪᱟᱹᱨ ᱠᱟᱜ ᱨᱮᱵᱚᱱ ᱫᱩᱲᱩᱵᱚᱜᱼᱟ ᱟᱨ ᱵᱟᱲᱟᱭ ᱦᱚᱪᱚᱭ ᱯᱮ ᱪᱮᱫ ᱯᱨᱚᱵᱞᱮᱢ ᱛᱟᱯᱮ ᱟᱯᱮᱭᱟᱜ᱾ ᱛᱚᱵᱮ ᱱᱤᱝᱠᱟᱱ ᱠᱳᱱᱳ ᱜᱚᱞᱯᱚ ᱵᱟᱝ ᱦᱩᱭᱩᱜ ᱠᱟᱱᱟ᱾ ᱤᱧ ᱦᱮᱡ ᱞᱮᱱᱟ ᱛᱮᱦᱮᱧ, ᱛᱚ ᱤᱧ ᱫᱚ ᱥᱤᱫᱷᱟᱹ ᱱᱚᱛᱮ ᱦᱮᱡ ᱠᱟᱛᱮ ᱠᱚ ᱫᱷᱚᱨᱱᱟᱧ ᱫᱩᱲᱩᱵᱚᱜ ᱠᱟᱱ ᱛᱟᱦᱮᱸᱫ ᱟᱠᱚ ᱚᱲᱟᱜ ᱥᱟᱢᱟᱝ ᱨᱮ, ᱛᱚ ᱠᱚ ᱫᱟᱞ ᱠᱟᱫᱤᱧᱟ ᱤᱧ ᱫᱚ᱾ ᱚ, ᱫᱟᱞ ᱠᱮᱫ ᱢᱮᱭᱟ ᱠᱚ ᱵᱟᱝ? ᱟᱪᱪᱷᱟ, ᱟᱪᱪᱷᱟ᱾ ᱢᱟᱱᱮ ᱚᱱᱟ ᱫᱚ ᱵᱟᱢ ᱵᱟᱲᱟᱭᱟ ᱡᱮ ᱪᱮᱫ ᱠᱷᱟᱹᱛᱤᱨ ᱟᱢ ᱠᱩᱲᱤ ᱮᱢᱚᱜ ᱵᱟᱠᱚ ᱢᱮᱱᱮᱫᱼᱟ? ᱵᱟᱹᱧ ᱵᱟᱰᱟᱭᱟ᱾ ᱚ, ᱟᱵᱮᱱ ᱫᱚ ᱟᱵᱮᱱ ᱛᱮᱵᱮᱱ ᱵᱟᱯᱞᱟ ᱴᱷᱤᱠ ᱠᱟᱱᱟ? ᱟᱹᱞᱤᱧ ᱫᱩᱞᱟᱹᱲᱚᱜ ᱠᱟᱱ ᱛᱟᱦᱮᱱᱟ ᱞᱤᱧ, ᱛᱚ ᱟᱨ ᱟᱺᱜᱤᱨ ᱞᱮᱱᱟ ᱵᱮᱱ? ᱟᱺᱜᱤᱨ ᱞᱮᱱᱟ᱾ ᱦᱮᱸ, ᱟᱵᱮᱱᱟᱜ ᱡᱟᱦᱟᱸ ᱥᱳᱥᱟᱞ ᱢᱤᱰᱤᱭᱟ ᱟᱫᱷᱟᱨ ᱛᱮ ᱵᱟᱲᱟᱭ ᱧᱟᱢ ᱠᱟᱱᱟ ᱡᱮ ᱱᱩᱠᱤᱱ ᱫᱚᱠᱤᱱ ᱟᱺᱜᱤᱨ ᱞᱮᱱᱟ ᱦᱟᱸᱜ, ᱟᱺᱜᱤᱨ ᱞᱮᱱᱟ ᱠᱤᱱ᱾ ᱛᱚ ᱚᱸᱰᱮ ᱠᱷᱚᱡ ᱜᱮ ᱦᱟᱸᱜ ᱠᱚ ᱟᱵᱮᱱ ᱠᱚ ᱯᱷᱳᱱ ᱠᱟᱛᱮ ᱠᱚ ᱟᱹᱜᱩ ᱠᱮᱫ ᱵᱮᱱᱟ? ᱯᱷᱳᱱ ᱠᱟᱛᱮ ᱠᱚ ᱟᱹᱜᱩ ᱠᱮᱫ ᱵᱮᱱᱟ᱾ ᱦᱮᱡ ᱠᱟᱛᱮ ᱫᱚ ᱚᱠᱟ ᱨᱮᱵᱮᱱ ᱛᱟᱦᱮᱸᱭᱮᱱᱟ? ᱟᱞᱮ ᱴᱷᱮᱡ᱾ ᱟᱯᱮ ᱴᱷᱮᱡ ᱵᱮᱱ ᱥᱮᱱ ᱞᱮᱱᱟ? ᱟᱯᱮ ᱴᱷᱮᱡ ᱥᱮᱱ ᱠᱟᱛᱮ ᱪᱮᱫ ᱞᱮᱠᱟ ᱠᱟᱛᱮ ᱩᱱᱤ ᱠᱩᱲᱤ ᱠᱚ ᱟᱹᱜᱩ ᱠᱮᱫᱮᱭᱟ? ᱪᱟᱞᱟᱣ ᱞᱮᱱᱟ ᱠᱚ ᱟᱠᱚ ᱚᱲᱟᱜ ᱠᱷᱚᱡ, ᱢᱮᱱ ᱫᱟᱠᱚ ᱡᱚᱛᱚᱴᱩᱠᱩ ᱠᱚ ᱢᱮᱛᱟᱫᱤᱧ ᱛᱟᱦᱮᱱᱟ ᱡᱮ ᱨᱩᱣᱟᱹᱜ ᱠᱟᱱᱟ ᱠᱚ ᱚᱲᱟᱜ ᱨᱮᱱ ᱦᱚᱲ, ᱦᱮᱸ᱾ ᱟᱡ ᱞᱟᱹᱴᱩ ᱵᱟ ᱵᱟᱠᱷᱨᱟ᱾ ᱦᱮᱸ᱾ ᱛᱚ ᱩᱱᱤ ᱟᱡ ᱞᱟᱹᱴᱩ ᱵᱟᱭ ᱨᱩᱣᱟᱹᱜ ᱠᱟᱱ ᱛᱟᱦᱮᱱᱟ? ᱟᱡ ᱞᱟᱹᱴᱩ ᱵᱟᱭ ᱨᱩᱣᱟᱹᱜ ᱠᱟᱱ ᱛᱟᱦᱮᱱᱟ᱾ ᱟᱪᱪᱷᱟ, ᱴᱷᱤᱠ ᱜᱮᱭᱟ᱾ ᱩᱱᱤ ᱧᱮᱞ ᱞᱟᱹᱜᱤᱫ ᱫᱮᱞᱟᱱ ᱪᱟᱞᱟᱜ ᱢᱮ᱾ ᱦᱮᱸ᱾ ᱛᱚ ᱟᱹᱜᱩ ᱠᱮᱫᱮᱭᱟ ᱠᱚ, ᱟᱹᱜᱩ ᱠᱟᱛᱮ ᱢᱳᱵᱟᱭᱤᱞ ᱠᱚ ᱨᱮᱡ ᱠᱮᱫᱮᱭᱟ᱾ ᱟᱨ ᱵᱟᱵᱟ, ᱚᱸᱰᱮ, ᱟᱪᱪᱷᱟ, ᱚᱱᱟ ᱢᱟ ᱚᱸᱰᱮ ᱢᱤᱫ ᱴᱷᱤᱠ ᱜᱮᱭᱟ᱾ ᱚᱸᱰᱮ ᱡᱮ ᱦᱟᱸᱜ ᱩᱱᱤ ᱠᱩᱲᱤ ᱠᱚ ᱟᱹᱜᱩ ᱠᱮᱫᱮᱭᱟ, ᱟᱢ ᱦᱚᱸᱢ ᱛᱟᱦᱮᱸ ᱠᱟᱱ ᱜᱮᱭᱟ? ᱦᱮᱸ, ᱤᱧ ᱦᱚᱸᱧ ᱛᱟᱦᱮᱸ ᱠᱟᱱᱟ᱾ ᱟᱢ ᱦᱚᱸᱢ ᱦᱮᱡ ᱫᱟᱲᱮ ᱠᱚᱜᱼᱟ? ᱟᱨ ᱢᱤᱛᱟᱹᱧ ᱠᱟᱱᱟ ᱠᱚ ᱡᱮ ᱠᱟᱹᱥᱤ ᱵᱟᱹᱴᱤ ᱵᱟᱝ ᱦᱩᱭᱩᱜ ᱠᱟᱱᱟ, ᱪᱤᱠᱟᱹᱛᱮ ᱟᱢ ᱫᱚᱞᱮ ᱤᱫᱤ ᱢᱮᱭᱟ? ᱟᱪᱪᱷᱟ, ᱟᱪᱪᱷᱟ, ᱴᱷᱤᱠ ᱜᱮᱭᱟ᱾ ᱟᱢ ᱫᱚᱠᱚ ᱢᱮᱛᱟᱢ ᱠᱟᱱᱟ ᱠᱟᱹᱥᱤ ᱵᱟᱹᱴᱤ ᱵᱟᱝ ᱦᱩᱭ ᱠᱟᱱᱟ? ᱦᱮᱸ, ᱚᱱᱟᱛᱮ ᱪᱤᱠᱟᱹ ᱛᱮᱞᱮ ᱤᱫᱤ ᱢᱮᱭᱟ ᱟᱢ ᱫᱚ? ᱛᱚ ᱚᱱᱟᱛᱮ ᱠᱩᱲᱤ ᱢᱚᱛᱚ ᱠᱚ ᱟᱹᱜᱩ ᱠᱮᱫᱮᱭᱟ? ᱚᱱᱟᱛᱮ ᱠᱩᱲᱤ ᱢᱚᱛᱚ ᱠᱚ ᱟᱹᱜᱩ ᱠᱮᱫᱮᱭᱟ᱾ ᱟᱨ ᱠᱩᱲᱤ ᱢᱚᱛᱚ ᱟᱹᱜᱩ ᱠᱟᱛᱮ? ᱢᱳᱵᱟᱭᱤᱞ ᱠᱚ ᱨᱮᱡ ᱠᱮᱫᱮᱭᱟ ᱟᱨ ᱯᱷᱳᱱ ᱴᱳᱱ ᱡᱳᱜᱟᱡᱳᱜᱽ ᱵᱟᱝ᱾ ᱡᱳᱜᱟᱡᱳᱜᱽ ᱵᱟᱹᱱᱩᱜᱼᱟ᱾ ᱛᱚ ᱟᱢ ᱫᱚᱢ ᱢᱮᱱᱮᱫ ᱠᱟᱱᱟ ᱡᱮ ᱟᱢᱨᱮᱱ ᱵᱟᱹᱦᱩ ᱠᱚ ᱡᱟᱛᱮ ᱠᱚ ᱤᱢᱟᱹᱧ ᱢᱟ᱾ ᱨᱩᱣᱟᱹᱲ ᱠᱟᱭ᱾ ᱟᱨ ᱡᱟᱦᱟᱸ ᱚᱸᱰᱮᱧ ᱟᱸᱡᱚᱢ ᱞᱮᱫᱟ ᱠᱮᱥ ᱴᱮᱥ᱾ ᱛᱚ ᱜᱟᱛᱮ ᱠᱚ, ᱦᱚᱸᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱡᱮ ᱱᱚᱜᱼᱚᱭ ᱱᱩᱭ ᱠᱚᱲᱟ ᱱᱤᱛ ᱦᱚᱸ, ᱱᱤᱛ ᱯᱚᱨᱡᱚᱱᱛᱚ ᱦᱚᱸ ᱢᱮᱱᱟᱭ ᱜᱮᱭᱟ᱾ ᱦᱚᱸᱜᱼᱚᱭ ᱢᱤᱫᱴᱮᱡ ᱜᱮ ᱱᱩᱭ ᱪᱟᱭ, ᱩᱱᱤ ᱟᱡ ᱵᱟᱹᱦᱩ, ᱢᱟᱱᱮ ᱡᱟᱦᱟᱸ ᱫᱚᱭ ᱵᱟᱯᱞᱟ ᱞᱮᱱᱟᱭ, ᱠᱳᱨᱴ ᱢᱮᱨᱮᱡᱽ ᱞᱮᱱᱟᱭ, ᱛᱚᱵᱮ ᱧᱮᱞ ᱫᱟᱲᱮᱭᱟᱜ ᱠᱟᱱ ᱜᱮᱭᱟ ᱱᱤᱝᱠᱟ ᱠᱟᱛᱮ ᱱᱤᱛ ᱦᱚᱸ ᱫᱩᱲᱩᱵ ᱠᱟᱱ ᱜᱮᱭᱟᱭ᱾ ᱟᱨ ᱪᱮᱫ ᱯᱮ ᱢᱮᱱᱟ, ᱱᱩᱭ ᱱᱚᱰᱮ, ᱱᱩᱭ ᱟᱠᱚᱨᱮᱱ ᱟᱡ ᱫᱤᱫᱤ ᱱᱚᱰᱮ ᱠᱚ ᱟᱹᱜᱩ ᱠᱟᱫᱮᱭᱟ, ᱱᱚᱰᱮ ᱠᱚ ᱢᱮᱛᱟᱭ, ᱤᱫᱤ ᱠᱚ ᱢᱮᱱᱫᱟ, ᱢᱟᱱᱮ ᱤᱫᱤᱭᱮᱫᱮ ᱠᱟᱱᱟ ᱠᱚ ᱵᱚᱞᱮ ᱤᱱᱟᱹᱜᱮ ᱫᱩᱲᱩᱵ ᱠᱚᱜ ᱢᱮ, ᱛᱟᱦᱚᱸ ᱵᱟᱭ ᱢᱟᱱᱟᱣ ᱮᱫᱟ᱾ ᱪᱮᱫᱟᱜ ᱥᱮ ᱱᱩᱭ ᱢᱮᱱᱫᱟᱭ ᱛᱤᱱ ᱫᱷᱟᱹᱨᱤᱡ ᱟᱭᱟᱜ ᱵᱤᱪᱟᱨ ᱵᱟᱝ ᱦᱩᱭᱩᱜ ᱛᱟᱭ ᱥᱮ ᱛᱤᱱ ᱫᱷᱟᱹᱨᱤᱡ ᱱᱮᱭ ᱵᱤᱪᱟᱨ ᱵᱟᱭ ᱧᱟᱢ, ᱡᱮᱦᱮᱛᱩ ᱱᱩᱭ ᱠᱩᱲᱤ ᱥᱟᱛᱮ ᱦᱟᱸᱜ ᱠᱳᱨᱴ ᱢᱮᱨᱮᱡᱽ ᱠᱟᱫᱟᱭ, ᱟᱫᱚ ᱚᱱᱟ ᱟᱡ ᱱᱮᱭ ᱵᱤᱪᱟᱨ ᱠᱷᱚᱱᱟᱜ ᱛᱮ ᱛᱤᱱ ᱫᱷᱟᱹᱨᱤᱡ ᱵᱟᱭ ᱧᱟᱢ, ᱤᱱ ᱫᱷᱟᱹᱨᱤᱡ ᱱᱩᱭ ᱵᱟᱭ ᱵᱮᱨᱮᱫᱚᱜᱼᱟᱭ, ᱚᱱᱟᱜᱮ ᱢᱮᱱᱮᱫ ᱠᱟᱱᱟ ᱞᱟᱥᱴ᱾ ᱛᱚ ᱪᱮᱫ ᱵᱚᱱ ᱢᱮᱱᱟ, ᱱᱚᱜᱼᱚᱭ ᱧᱮᱞ ᱛᱮᱢᱟ ᱟᱹᱰᱤ ᱫᱩᱠ ᱦᱚᱸ ᱫᱩᱠ ᱜᱮ ᱟᱹᱭᱠᱟᱹᱜ ᱠᱟᱱᱟ, ᱧᱮᱞ ᱛᱮᱦᱚᱸ ᱫᱟᱭᱟ ᱜᱮ ᱧᱮᱞᱚᱜ ᱠᱟᱱᱟᱭ᱾ ᱛᱚ ᱪᱮᱫ ᱯᱮ ᱢᱮᱱᱟ, ᱱᱤᱛ ᱯᱚᱨᱡᱚᱱᱛᱚ ᱯᱨᱚᱥᱟᱥᱚᱱ ᱛᱚᱨᱚᱯ ᱠᱷᱚᱱ ᱪᱮᱫ ᱤᱭᱟᱹ ᱦᱚᱸ ᱵᱟᱝ ᱦᱮᱡ ᱠᱟᱱᱟ᱾ ᱛᱚ ᱛᱟᱺᱜᱤ ᱛᱟᱲᱟᱜ ᱛᱟᱦᱮᱱ ᱛᱟᱵᱚᱱ ᱯᱮ, ᱚᱱᱟ ᱦᱚᱸᱧ ᱧᱮᱞ ᱦᱚᱪᱚ ᱯᱮᱭᱟ ᱦᱟᱸᱜ ᱪᱮᱫ ᱞᱮᱠᱟ ᱦᱩᱭᱩᱜ ᱠᱟᱱᱟ᱾ ᱴᱷᱤᱠ ᱜᱮᱭᱟ᱾ ᱛᱚ ᱵᱚᱭᱦᱟ, ᱟᱢ ᱚᱱᱟ ᱥᱳᱥᱟᱞ ᱢᱤᱰᱤᱭᱟ ᱨᱮᱧ ᱧᱮᱞ ᱞᱮᱫᱟ ᱡᱮ ᱟᱢ ᱠᱮᱥ ᱨᱮᱭᱟᱜ ᱠᱟᱛᱷᱟᱢ ᱢᱮᱱᱮᱫ ᱠᱟᱱ ᱛᱟᱦᱮᱱᱟ, ᱛᱚ ᱟᱢ ᱪᱮᱫᱟᱜ ᱵᱟᱢ ᱠᱮᱥ ᱞᱮᱫᱟ ᱡᱚᱠᱷᱚᱱ ᱵᱟᱠᱚ ᱮᱢᱟᱢ ᱠᱟᱱᱟ? ᱛᱚ ᱤᱧ ᱠᱮᱥ ᱛᱚᱠᱷᱚᱱ ᱵᱟᱹᱧ ᱠᱮᱥ ᱠᱷᱟᱡ, ᱤᱧ ᱜᱩᱱᱟᱹᱱᱚᱜ ᱠᱟᱛᱷᱟ ᱤᱧ ᱛᱮᱧ ᱦᱮᱡ ᱞᱮᱱ ᱜᱮ, ᱛᱟᱨᱯᱚᱨᱮ ᱪᱮᱫ ᱠᱚ ᱢᱮᱱᱫᱟ᱾ ᱟᱪᱪᱷᱟ, ᱟᱢᱮᱢ ᱢᱮᱱᱫᱟ ᱱᱚᱰᱮᱢ ᱦᱮᱡ ᱞᱮᱱ ᱜᱮ, ᱱᱩᱠᱩ ᱠᱩᱲᱤ ᱚᱲᱟᱜ ᱨᱮ ᱪᱮᱫ ᱠᱚ ᱢᱮᱱᱫᱟ? ᱪᱮᱫ ᱠᱚ ᱢᱮᱱᱫᱟ? ᱟᱫᱚ ᱦᱮᱡ ᱠᱟᱛᱮ ᱩᱱᱠᱩᱣᱟᱜ ᱡᱮ ᱚᱵᱚᱥᱛᱟ, ᱩᱱᱠᱩ ᱫᱟᱞ ᱵᱟᱲᱟ ᱠᱤᱫᱤᱧᱟ ᱠᱚ᱾ ᱫᱟᱞ ᱠᱮᱫ ᱢᱮᱭᱟ ᱠᱚ? ᱦᱮᱸ, ᱫᱟᱞ ᱠᱤᱫᱤᱧᱟ ᱠᱚ᱾ ᱱᱤᱛᱚᱝ ᱛᱚ ᱵᱚᱭᱦᱟ ᱠᱚ ᱯᱮ ᱧᱮᱞ ᱫᱟᱲᱮᱭᱟᱜ ᱠᱟᱱᱟ, ᱚᱸᱰᱮ ᱱᱚᱜᱼᱚᱭ ᱱᱟᱥᱮᱭᱟᱜ ᱚᱸᱰᱮ ᱧᱮᱞ ᱧᱟᱢᱚᱜ ᱠᱟᱱ ᱛᱟᱭᱟ, ᱫᱟᱞ ᱫᱚᱠᱚ ᱫᱟᱞ ᱢᱟᱭᱟᱝ ᱞᱮᱫᱮᱭᱟ ᱮᱱᱟᱱᱚᱜ ᱚᱸᱰᱮ᱾ ᱛᱚ ᱚᱠᱚᱭ ᱫᱟᱞ ᱞᱮᱫ ᱢᱮᱭᱟᱭ? ᱠᱩᱲᱤ ᱨᱮᱱ ᱟᱡ ᱜᱚᱜᱚ᱾ ᱠᱩᱲᱤ ᱨᱮᱱ ᱟᱡ ᱜᱚᱜᱚ᱾ ᱫᱟᱞ ᱵᱚᱞᱛᱮ ᱪᱮᱫ ᱛᱮ ᱫᱟᱞ ᱞᱮᱫ ᱢᱮᱭᱟᱭ? ᱵᱟᱛᱟᱭ ᱥᱟᱵ ᱠᱟᱜ ᱛᱟᱦᱮᱱᱟ, ᱚᱱᱟᱛᱮ ᱫᱟᱞ ᱠᱟᱫᱤᱧᱟ᱾ ᱫᱟᱞ ᱢᱟᱭᱟᱝ? ᱫᱟᱞ ᱢᱟᱭᱟᱝ᱾ ᱟᱨ ᱡᱟᱦᱟᱸᱭ ᱵᱟᱠᱚ ᱪᱷᱤᱸᱰᱟᱹᱣ ᱵᱟᱲᱟ ᱞᱮᱫ ᱢᱮᱭᱟ? ᱪᱷᱤᱸᱰᱟᱹᱣ ᱫᱚ ᱫᱟᱞ ᱠᱤᱫᱤᱧᱟ, ᱛᱟᱨᱯᱚᱨᱮ ᱠᱤᱪᱷᱩ ᱠᱷᱚᱱ ᱯᱚᱨᱮ ᱦᱚᱲ ᱠᱚ ᱦᱮᱡ ᱮᱱᱟ, ᱦᱚᱲ ᱵᱟᱠᱚ ᱛᱟᱦᱮᱸ ᱠᱟᱱᱟ ᱚᱱᱟ᱾ ᱟᱪᱪᱷᱟ, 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 ᱴᱷᱤᱠ ᱜᱮᱭᱟ᱾ ᱟᱨ ᱛᱚᱵᱮ ᱟᱨ ᱡᱟᱦᱟᱱᱟᱜ ᱯᱨᱚᱥᱟᱥᱚᱱ ᱛᱚᱨᱚᱯ ᱠᱷᱚᱱ ᱡᱟᱦᱟᱱᱟᱜ ᱵᱤᱪᱟᱹᱨ ᱴᱤᱪᱟᱹᱨ ᱥᱮ ᱡᱟᱦᱟᱱᱟᱜ ᱤᱧ ᱫᱚ ᱚᱱᱟᱜᱤᱧ ᱢᱮᱱᱟ, ᱦᱮᱸ, ᱤᱧ ᱫᱚ ᱱᱚᱣᱟᱜᱤᱧ ᱢᱮᱱᱟ, ᱡᱟᱦᱟᱱᱟᱜ ᱜᱮ ᱡᱟᱦᱟᱸ ᱞᱮᱠᱟ ᱵᱟᱝ ᱦᱩᱭ ᱠᱟᱱᱟ ᱟᱨᱠᱤ? ᱵᱟᱝ ᱦᱩᱭ ᱠᱟᱱᱟ ᱱᱤᱛ ᱫᱷᱟᱹᱨᱤᱡ᱾ ᱟᱪᱪᱷᱟ, ᱟᱪᱪᱷᱟ᱾ ᱟᱫᱚ ᱚᱱᱟᱜᱮ ᱮᱱᱟᱱ ᱠᱷᱚᱱ ᱞᱮ ᱧᱮᱞᱮᱫ ᱢᱮᱭᱟ, ᱫᱩᱲᱩᱵ ᱵᱟᱲᱟ ᱟᱠᱟᱱᱟᱢ ᱟᱹᱰᱤ ᱜᱷᱟᱹᱲᱤᱡ᱾ ᱛᱚ ᱪᱮᱫ ᱯᱮ ᱢᱮᱱ ᱦᱚᱪᱚᱭᱮᱫ ᱠᱟᱱᱟ ᱟᱯᱮ ᱠᱚᱢᱮᱱᱴ ᱨᱮ ᱵᱟᱲᱟᱭ ᱦᱚᱪᱚ ᱵᱚᱱ ᱯᱮ ᱦᱟᱸᱜ, ᱡᱮ ᱱᱩᱭ ᱠᱚᱲᱟ ᱵᱮᱥ ᱮ ᱠᱟᱹᱢᱤ ᱠᱟᱱᱟ ᱥᱮ ᱵᱟᱹᱲᱤᱡ ᱮ ᱠᱟᱹᱢᱤ ᱠᱟᱱᱟ, ᱚᱱᱟ ᱠᱚᱢᱮᱱᱴ ᱨᱮ ᱵᱟᱲᱟᱭ ᱦᱚᱪᱚ ᱵᱚᱱ ᱯᱮ᱾ ᱡᱮ ᱦᱚᱸᱜᱼᱚᱭ ᱱᱩᱭ ᱠᱚᱲᱟ ᱧᱮᱞ ᱠᱟᱱ ᱯᱮ, ᱫᱤᱱ ᱨᱮᱦᱚᱸ ᱮᱱᱟᱱ ᱠᱷᱚᱱ ᱫᱩᱲᱩᱵ ᱠᱟᱱ ᱛᱟᱦᱮᱱᱟ, ᱧᱤᱫᱟᱹ ᱫᱷᱟᱹᱨᱤᱡ ᱦᱚᱸ᱾ ᱟᱫᱚ ᱚᱱᱟᱜᱮ ᱱᱩᱭ ᱛᱤᱱ ᱫᱷᱟᱹᱨᱤᱡ ᱫᱩᱲᱩᱵ ᱠᱚᱜᱼᱟ, ᱛᱤᱱ ᱫᱷᱟᱹᱨᱤᱡ ᱵᱟᱝ, ᱚᱱᱟ ᱫᱚ ᱵᱟᱵᱚᱱ ᱵᱟᱲᱟᱭᱟ᱾ ᱛᱚ ᱚᱱᱟ ᱜᱮᱵᱚᱱ ᱠᱩᱞᱤᱭᱮᱭᱟ᱾ ᱛᱚ ᱪᱮᱫ ᱟᱢᱮᱢ ᱢᱮᱱᱮᱫ ᱠᱟᱱᱟ, ᱛᱤᱱ ᱜᱷᱟᱹᱲᱤᱡ ᱮᱢ ᱫᱩᱲᱩᱵ ᱠᱚᱜᱼᱟ? ᱛᱤᱱ ᱜᱷᱟᱹᱲᱤᱡ ᱤᱧ ᱠᱚᱢᱮᱱᱴ ᱨᱮᱧ ᱢᱮᱱ ᱦᱚᱪᱚᱭᱮᱫᱟ, ᱯᱷᱮᱨ ᱢᱟᱱᱮ ᱛᱤᱱᱟᱹᱜ ᱫᱤᱱ ᱠᱷᱚᱱᱟᱜ ᱢᱮᱱᱟᱜ ᱠᱤᱱᱟ, ᱚᱱᱟᱧ ᱢᱮᱱ ᱦᱚᱪᱚᱭᱮᱫᱟ ᱠᱚᱢᱮᱱᱴ ᱨᱮ᱾ ᱦᱮᱸ, ᱟᱪᱪᱷᱟ, ᱛᱤᱱᱟᱹᱜ ᱫᱤᱱ ᱵᱮᱱ ᱫᱟᱹᱲ ᱞᱮᱫᱟ? ᱟᱪᱪᱷᱟ, ᱚᱱᱟ ᱢᱤᱫᱴᱮᱡ ᱠᱟᱛᱷᱟ, ᱛᱤᱱᱟᱹᱜ ᱫᱤᱱ ᱵᱮᱱ ᱟᱺᱜᱤᱨ ᱪᱟᱞᱟᱣ ᱞᱮᱱᱟ? ᱢᱤᱫ ᱢᱟᱥ ᱜᱟᱱ ᱞᱮ ᱛᱟᱦᱮᱸ ᱠᱟᱱᱟ᱾ ᱢᱤᱫ ᱢᱟᱥᱮᱢ ᱟᱺᱜᱤᱨ ᱤᱫᱤ ᱞᱮᱫᱮᱭᱟ? ᱦᱮᱸ᱾ ᱟᱪᱪᱷᱟ, ᱟᱪᱪᱷᱟ᱾ ᱟᱨ ᱛᱤᱱᱟᱹᱜ ᱫᱤᱱ ᱫᱷᱟᱹᱨᱤᱡ ᱨᱤᱞᱮᱥᱚᱱ ᱛᱟᱦᱮᱸ ᱠᱟᱱ ᱛᱟᱵᱮᱱᱟ ᱚᱱᱠᱟ? ᱤᱧᱟᱹᱜ ᱨᱤᱞᱮᱥᱚᱱ ᱛᱟᱹᱞᱤᱧ 5 ᱵᱚᱪᱷᱚᱨ᱾ ᱟᱪᱪᱷᱟ, ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱡᱮ ᱱᱩᱠᱤᱱᱟᱜ ᱨᱤᱞᱮᱥᱚᱱ ᱛᱟᱦᱮᱸ ᱠᱟᱱ ᱛᱟᱹᱠᱤᱱᱟ, ᱫᱩᱞᱟᱹᱲ ᱥᱟᱹᱜᱟᱹᱭ ᱛᱟᱦᱮᱸ ᱠᱟᱱ ᱛᱟᱹᱠᱤᱱᱟ 5 ᱵᱚᱪᱷᱚᱨ ᱠᱷᱚᱱ᱾ 5 ᱵᱚᱪᱷᱚᱨ ᱠᱷᱚᱱ ᱛᱟᱦᱮᱸ ᱠᱟᱱ ᱛᱟᱹᱠᱤᱱᱟ᱾ ᱛᱟᱨᱯᱚᱨ 5 ᱵᱚᱪᱷᱚᱨ ᱵᱷᱤᱛᱤᱨ ᱨᱮ ᱛᱟᱨᱯᱚᱨ ᱟᱢᱮᱢ ᱦᱚᱴᱟᱛ ᱮᱢ ᱟᱺᱜᱤᱨ ᱤᱫᱤ ᱠᱮᱫᱮᱭᱟ ᱪᱮᱫᱟᱜ? ᱠᱩᱲᱤ ᱢᱮᱛᱟᱣᱫᱤᱧᱟ ᱯᱷᱳᱱ ᱠᱟᱛᱮ, "ᱫᱮᱞᱟ ᱤᱫᱤᱧ ᱢᱮ᱾" ᱩᱱᱤ ᱠᱩᱲᱤᱭᱟᱜ ᱮᱴᱟᱜ ᱨᱮ ᱵᱟᱯᱞᱟ ᱦᱩᱭᱩᱜ ᱠᱟᱱ ᱛᱟᱭᱟ ᱥᱮ ᱪᱤᱠᱟ, ᱢᱟᱱᱮ ᱪᱮᱫ ᱤᱭᱟᱹᱛᱮ? ᱵᱟᱝ, ᱚᱱᱟ ᱠᱚ ᱠᱟᱛᱷᱟ ᱤᱧ ᱪᱮᱫ ᱵᱟᱭ ᱞᱟᱹᱭ ᱠᱟᱫᱤᱧᱟ᱾ ᱡᱚᱠᱷᱚᱱ ᱵᱟᱭ ᱞᱟᱹᱭ ᱠᱟᱜ ᱢᱮᱭᱟ? ᱵᱟᱝ, ᱟᱹᱞᱤᱧ ᱡᱚᱠᱷᱚᱱ ᱞᱤᱧ ᱪᱟᱞᱟᱣ ᱱᱟᱞᱤᱧ, ᱦᱮᱸ, ᱱᱚᱣᱟ ᱠᱚ ᱤᱧ ᱫᱚ ᱪᱮᱫ ᱵᱟᱭ ᱞᱟᱹᱭ ᱠᱟᱫᱤᱧᱟ᱾ ᱵᱟᱭ ᱞᱟᱹᱭ ᱠᱟᱜ ᱢᱮᱭᱟ? ᱥᱮᱱ ᱱᱟᱞᱤᱧ, ᱵᱟᱯᱞᱟᱭ ᱱᱟᱞᱤᱧ, ᱛᱟᱨᱯᱚᱨᱮ ᱞᱟᱹᱭ ᱠᱟᱫᱤᱧᱟ ᱡᱮ ᱤᱧᱟᱹᱜ ᱵᱟᱯᱞᱟ ᱴᱷᱤᱠ ᱠᱚᱜ ᱠᱟᱱ ᱛᱟᱦᱮᱱᱚᱜᱼᱟ᱾ ᱛᱟᱨᱯᱚᱨᱮ ᱜᱮ ᱚᱱᱟ ᱠᱚᱭ ᱞᱟᱹᱭ ᱠᱟᱫᱤᱧᱟ, ᱤᱧ ᱴᱷᱮᱱ ᱵᱟᱯᱞᱟ ᱠᱳᱨᱴ ᱢᱮᱨᱮᱡᱽ ᱯᱚᱨᱮ, ᱚᱱᱟ ᱨᱮᱱᱟᱜ ᱠᱳᱨᱴ ᱨᱮᱠᱚᱨᱰ ᱤᱧ ᱴᱷᱮᱱ ᱱᱤᱛ ᱦᱚᱸ ᱢᱮᱱᱟᱜᱼᱟ᱾ ᱚ, ᱢᱟᱱᱮ ᱟᱢ ᱫᱚ ᱪᱮᱫ ᱦᱚᱸ ᱵᱟᱭ ᱞᱟᱹᱭ ᱠᱟᱜ ᱢᱮᱭᱟ ᱡᱮ ᱩᱱᱤ ᱠᱩᱲᱤᱭᱟᱜ ᱵᱟᱯᱞᱟ ᱦᱩᱭᱩᱜ ᱠᱟᱱ ᱛᱟᱦᱮᱸ ᱠᱟᱱᱟ ᱥᱮ ᱪᱮᱫ, ᱵᱟᱝ? ᱵᱟᱝ, ᱵᱟᱝ, ᱟᱢ ᱫᱚ ᱠᱳᱨᱴ ᱢᱮᱨᱮᱡᱽ ᱦᱩᱭᱮᱱ ᱛᱟᱵᱮᱱᱟ, ᱛᱚᱠᱷᱚᱱᱮ ᱞᱟᱹᱭᱟᱢ ᱠᱟᱱᱟ ᱡᱮ ᱩᱱᱤᱭᱟᱜ ᱵᱟᱯᱞᱟ ᱴᱷᱤᱠ ᱞᱮᱱ ᱛᱟᱭᱟ᱾ ᱦᱳᱭ᱾ ᱟᱪᱪᱷᱟ, ᱟᱪᱪᱷᱟ᱾ ᱟᱨ ᱪᱮᱫ? ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱤᱧ ᱜᱮ ᱵᱟᱭᱢᱟᱱ ᱠᱚᱲᱟ ᱟᱨ ᱵᱟᱭᱢᱟᱱ ᱠᱚᱲᱟ ᱤᱭᱩᱴᱩᱵᱽ ᱪᱮᱱᱮᱞ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱟᱯᱮ ᱡᱟᱦᱟᱸ ᱱᱟᱴᱟᱜ ᱵᱷᱤᱰᱤᱭᱳ ᱨᱮ ᱧᱮᱞ ᱦᱚᱪᱚ ᱞᱮᱫ ᱯᱮᱭᱟ ᱡᱮ ᱦᱤᱨᱳ ᱠᱚᱲᱟ ᱥᱟᱢᱤᱨ, ᱟᱯᱮ ᱯᱮ ᱧᱮᱞ ᱞᱮᱫᱮ ᱜᱮᱭᱟ ᱡᱮ ᱢᱤᱫᱴᱮᱡ ᱵᱷᱤᱰᱤᱭᱳ ᱟᱹᱰᱤ ᱡᱳᱨ ᱵᱷᱟᱭᱨᱟᱞᱚᱜ ᱠᱟᱱ ᱛᱟᱦᱮᱱᱚᱜᱼᱟ, ᱡᱟᱦᱟᱸ ᱫᱚ ᱩᱱᱠᱤᱱ ᱢᱤᱫᱴᱮᱡ ᱠᱩᱲᱤ, ᱧᱮᱞ ᱞᱮᱫᱮ ᱜᱮᱭᱟ ᱯᱮ, ᱢᱤᱫᱴᱮᱡ ᱠᱩᱲᱤ, ᱟᱹᱰᱤ ᱢᱚᱡᱽ ᱠᱩᱲᱤ ᱟᱨ ᱠᱚᱲᱟ, ᱠᱤᱱ ᱵᱟᱯᱞᱟ ᱞᱮᱱᱟ ᱠᱤᱱ, ᱡᱟᱦᱟᱸ ᱫᱚ ᱠᱳᱨᱴ ᱢᱮᱨᱮᱡᱽ, ᱮᱨᱮᱧᱡᱽ ᱢᱮᱨᱮᱡᱽ, ᱢᱟᱱᱮ ᱮᱨᱮᱧᱡᱽ ᱢᱮᱨᱮᱡᱽ ᱫᱚ ᱵᱟᱝ ᱦᱩᱭ ᱠᱟᱱ ᱛᱟᱹᱠᱤᱱᱟ, ᱠᱳᱨᱴ ᱢᱮᱨᱮᱡᱽ ᱦᱩᱭ ᱠᱟᱱ ᱛᱟᱹᱠᱤᱱᱟ᱾ ᱟᱨᱦᱚᱸ ᱟᱹᱛᱩ ᱫᱩᱲᱩᱵ ᱡᱟᱦᱟᱸ ᱫᱚ ᱥᱟᱱᱛᱟᱲ ᱥᱚᱢᱟᱡᱽ ᱠᱷᱚᱡ ᱥᱮ ᱥᱮᱸᱜᱮᱞ ᱚᱵᱷᱤᱡᱟᱱᱮ ᱞᱟᱹᱭ ᱦᱚᱪᱚᱭᱮᱫ ᱠᱟᱱᱟ ᱱᱩᱭ ᱠᱚᱲᱟ ᱦᱟᱸᱜ, ᱛᱚ ᱚᱸᱰᱮ ᱠᱷᱚᱡ ᱡᱟᱦᱟᱸ ᱠᱤᱱ ᱵᱟᱯᱞᱟ ᱞᱮᱱᱟ, ᱛᱚ ᱚᱸᱰᱮ ᱜᱮ ᱦᱟᱸᱜ ᱱᱩᱭ ᱠᱚᱲᱟ ᱱᱤᱛᱚᱜ ᱟᱹᱠᱤᱱᱟᱜ ᱡᱟᱦᱟᱸ ᱵᱟᱝ ᱦᱩᱭᱩᱜ ᱠᱟᱱ ᱛᱟᱹᱠᱤᱱᱟ ᱥᱮ ᱡᱟᱦᱟᱸ ᱜᱚᱱᱰᱚᱜᱳᱞ ᱞᱟᱜᱟᱣ ᱠᱟᱱ ᱛᱟᱹᱠᱤᱱᱟ, ᱛᱚ ᱚᱸᱰᱮ ᱜᱮ ᱦᱟᱸᱜ ᱱᱩᱭ ᱠᱚᱲᱟ ᱵᱚᱞᱮ ᱫᱷᱚᱨᱱᱟᱭ ᱫᱷᱩᱨᱟᱹᱣ ᱠᱟᱱᱟ᱾ ᱛᱚ ᱱᱚᱜᱼᱚᱭ ᱵᱚᱱ ᱦᱮᱡ ᱠᱟᱱᱟ, ᱛᱚ ᱱᱚᱰᱮ ᱪᱮᱫ ᱢᱮᱱ ᱦᱚᱪᱚᱭᱮᱫ ᱠᱟᱱᱟ ᱱᱩᱭ ᱠᱚᱲᱟ ᱦᱟᱸᱜ, ᱚᱸᱰᱮ ᱜᱮᱵᱚᱱ ᱦᱮᱡ ᱠᱟᱱᱟ᱾ ᱛᱚ ᱦᱤᱨᱳ ᱠᱚᱲᱟ ᱥᱟᱢᱤᱴ ᱴᱟᱜ, ᱛᱚ ᱦᱚᱸᱜᱼᱚᱭ ᱧᱮᱞ ᱠᱟᱱ ᱜᱮᱭᱟ ᱯᱮ᱾ ᱛᱚ ᱵᱚᱭᱦᱟ, ᱱᱚᱰᱮ ᱟᱢ ᱪᱮᱫ ᱮᱢ ᱪᱮᱠᱟᱭᱮᱫ ᱠᱟᱱᱟ? ᱮᱱᱟᱱ ᱠᱷᱚᱱ ᱞᱮ ᱧᱮᱞᱮᱫ ᱢᱮᱭᱟ᱾ ᱱᱚᱰᱮ ᱤᱧ ᱤᱧᱟᱹᱜ ᱱᱮᱭᱟᱭ ᱧᱟᱢ ᱞᱟᱹᱜᱤᱫ ᱤᱧ ᱫᱩᱲᱩᱵ ᱠᱟᱱᱟ᱾ ᱨᱟᱸᱜᱟᱣ ᱧᱚᱜ ᱛᱮ ᱨᱚᱲ ᱢᱮ᱾ ᱱᱚᱰᱮ ᱤᱧ ᱱᱮᱭᱟᱭ ᱧᱟᱢ ᱞᱟᱹᱜᱤᱫ ᱫᱷᱚᱨᱱᱟ ᱨᱤᱧ ᱫᱩᱲᱩᱵ ᱠᱟᱱᱟ᱾ ᱚᱸᱰᱮ ᱯᱷᱳᱴᱳ ᱞᱮ ᱧᱮᱞᱮᱫ ᱛᱟᱢᱟ, ᱱᱚᱰᱮ ᱠᱩᱲᱤ ᱥᱟᱞᱟᱜ ᱢᱮᱱᱟᱭᱟ᱾ ᱱᱩᱭ ᱠᱩᱲᱤ ᱫᱚ ᱚᱠᱚᱭ ᱠᱟᱱᱟᱭ? ᱱᱩᱭ ᱫᱚ ᱤᱧ ᱵᱟᱹᱦᱩ ᱠᱟᱱᱟᱭ᱾ ᱟᱢ ᱵᱟᱹᱦᱩ ᱠᱟᱱᱟᱭ? ᱱᱩᱭ ᱥᱟᱶ ᱛᱮᱜᱮ ᱱᱩᱭ ᱠᱳᱨᱴ ᱢᱮᱨᱮᱡᱽ ᱦᱩᱭ ᱠᱟᱱ ᱛᱟᱢᱟ? ᱱᱩᱭ ᱥᱚᱸᱜᱮ ᱜᱮ ᱦᱩᱭ ᱠᱟᱱ ᱛᱤᱧᱟ᱾ ᱟᱪᱪᱷᱟ, ᱱᱩᱭ ᱠᱚᱲᱟ ᱫᱚ ᱚᱠᱚᱭ ᱠᱟᱱᱟᱭ? ᱱᱩᱭ ᱫᱚ ᱤᱧ ᱠᱟᱹᱱᱟᱹᱧ᱾ ᱟᱪᱪᱷᱟ, ᱟᱪᱪᱷᱟ᱾ ᱛᱚ ᱵᱚᱭᱦᱟ ᱠᱚ ᱦᱚᱸ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱦᱚᱸ ᱢᱮᱱᱮᱫ ᱠᱟᱱ ᱜᱮᱭᱟ, ᱱᱚᱜᱼᱚᱭ ᱫᱷᱚᱨᱱᱟ ᱨᱮ ᱪᱮᱫ ᱢᱮᱱᱮᱫ ᱠᱟᱱᱟ, "আমার স্ত্রী আমাকে ফিরিয়ে দাও", ᱢᱟᱱᱮ ᱱᱩᱭ ᱵᱟᱯᱞᱟ ᱠᱟᱱᱟᱭ, ᱠᱳᱨᱴ ᱢᱮᱨᱮᱡᱽ ᱠᱟᱱᱟᱭ, ᱠᱤᱱᱛᱩ ᱱᱚᱜᱼᱚᱭ ᱪᱮᱫ ᱯᱮ ᱢᱮᱱᱟ, ᱱᱚᱜᱼᱚᱭ ᱱᱩᱭ ᱵᱟᱹᱦᱩ ᱟᱨᱠᱤ ᱡᱟᱦᱟᱸᱭ ᱠᱳᱨᱴ ᱢᱮᱨᱮᱡᱽ ᱠᱟᱱᱟᱭ ᱥᱮ ᱥᱮᱸᱜᱮᱞ ᱚᱵᱷᱤᱡᱟᱱ ᱠᱷᱚᱱ ᱡᱟᱦᱟᱸ ᱠᱚ ᱵᱟᱯᱞᱟ ᱞᱮᱫᱮᱭᱟ, ᱱᱩᱭ ᱵᱟᱯᱞᱟ ᱠᱟᱛᱮ ᱦᱟᱸᱜ ᱱᱩᱭ ᱢᱟᱱᱮ ᱠᱩᱲᱤ ᱦᱟᱱᱟ ᱱᱤᱭᱟᱹ ᱱᱩᱭ ᱠᱚᱲᱟᱭ ᱢᱮᱱ ᱦᱚᱪᱚᱭᱮᱫ ᱠᱟᱱᱟ ᱡᱮ ᱥᱚᱲᱚᱡᱚᱱᱛᱨᱚ ᱠᱟᱛᱮ ᱵᱚᱞᱮ ᱠᱚ ᱤᱫᱤ ᱠᱟᱫᱮᱭᱟ᱾ ᱚᱱᱟ ᱫᱚ ᱵᱟᱵᱚᱱ ᱵᱟᱲᱟᱭᱟ ᱡᱮ ᱛᱤᱱᱟᱹᱜ ᱴᱟ ᱥᱟᱹᱨᱤᱭᱟ ᱥᱮ ᱛᱤᱱᱟᱹᱜ ᱴᱟ ᱵᱟᱝᱟ᱾ ᱱᱩᱭ ᱠᱚᱲᱟ ᱡᱮᱴᱟᱭ ᱢᱮᱱᱮᱫ ᱠᱟᱱᱟ, ᱱᱩᱭᱟᱜ ᱟᱫᱷᱟᱨ ᱛᱮᱜᱮ ᱵᱚᱱ ᱢᱮᱱᱮᱫ ᱠᱟᱱᱟ ᱡᱮ ᱟᱵᱚ ᱦᱟᱸᱜ ᱵᱚᱱ ᱚᱱᱟ ᱦᱚᱸᱵᱚᱱ ᱪᱮᱥᱴᱟᱭᱟ ᱡᱮ ᱠᱩᱲᱤ ᱥᱮᱫ ᱠᱷᱚᱱ ᱪᱮᱫ ᱠᱚ ᱢᱮᱱᱮᱫ ᱠᱟᱱᱟ᱾ ᱠᱩᱲᱤ ᱥᱮᱫ ᱵᱟᱵᱚᱱ ᱥᱮᱱ ᱞᱮᱱ ᱠᱷᱟᱡ ᱟᱵᱚ ᱥᱟᱹᱨᱤᱭᱟᱜ ᱠᱟᱛᱷᱟ ᱵᱟᱵᱚᱱ ᱵᱟᱲᱟᱭ ᱫᱟᱲᱮᱭᱟᱜᱼᱟ᱾ ᱛᱚ ᱚᱱᱟᱜᱤᱧ ᱢᱮᱱᱮᱫ ᱠᱟᱱᱟ ᱡᱮ ᱠᱩᱲᱤ ᱥᱮᱫ ᱦᱚᱸᱵᱚᱱ ᱥᱮᱱᱚᱜᱼᱟ ᱦᱟᱸᱜ᱾ ᱛᱚ ᱡᱚᱛᱚᱴᱟ ᱱᱩᱭ ᱠᱚᱲᱟ ᱠᱟᱛᱷᱟ ᱦᱤᱥᱟᱹᱵ ᱛᱮᱵᱚᱱ ᱪᱟᱞᱟᱜ ᱠᱟᱱᱟ, ᱠᱚᱲᱟ ᱱᱤᱛᱚᱜ ᱪᱮᱫ ᱮ ᱢᱮᱱᱮᱫ ᱠᱟᱱ ᱛᱟᱵᱚᱱᱟ, ᱱᱩᱭ ᱦᱤᱨᱳ ᱠᱚᱲᱟ ᱥᱟᱢᱤᱨ, ᱡᱟᱦᱟᱸ ᱫᱚ ᱧᱩᱛᱩᱢ ᱛᱟᱭ, ᱧᱩᱛᱩᱢ ᱪᱮᱫ ᱛᱟᱢ? ᱥᱟᱢᱤᱨ ᱛᱤᱧ ᱧᱩᱛᱩᱢ, ᱥᱟᱢᱤᱨ᱾ ᱦᱮᱸ, ᱱᱩᱭ ᱠᱚᱲᱟ ᱧᱩᱛᱩᱢ ᱫᱚ ᱥᱟᱢᱤᱨ ᱦᱮᱢᱵᱨᱚᱢ᱾ ᱛᱚ ᱵᱚᱭᱦᱟ, ᱛᱚᱵᱮ ᱟᱵᱮᱱ ᱵᱮᱱ ᱵᱟᱯᱞᱟᱣ ᱠᱟᱱᱟ? ᱦᱮᱸ᱾ ᱛᱚ ᱚᱠᱟ ᱨᱮᱵᱮᱱ ᱵᱟᱯᱞᱟᱣ ᱠᱟᱱᱟ? ᱟᱹᱞᱤᱧ ᱠᱳᱨᱴ ᱞᱤᱧ ᱢᱮᱨᱮᱡᱽ ᱠᱟᱱᱟ ᱵᱟᱨᱥᱚᱭ ᱠᱳᱨᱴ ᱨᱮ, ᱵᱤᱦᱟᱨ᱾ ᱟᱪᱪᱷᱟ, ᱟᱪᱪᱷᱟ, ᱴᱷᱤᱠ ᱜᱮᱭᱟ᱾ ᱟᱨ ᱟᱹᱛᱩ? ᱦᱮᱸ, ᱱᱩᱭ ᱠᱩᱲᱤᱭᱟᱜ ᱧᱩᱛᱩᱢ ᱫᱚ ᱪᱮᱫ ᱠᱟᱱᱟ? ᱥᱟᱯᱱᱟ ᱠᱤᱥᱠᱩ᱾ ᱟᱪᱪᱷᱟ, ᱟᱸᱡᱚᱢ ᱠᱮᱫᱟ ᱯᱮ, ᱱᱩᱭ ᱠᱩᱲᱤᱭᱟᱜ ᱧᱩᱛᱩᱢ ᱫᱚ ᱠᱟᱱᱟ ᱥᱟᱯᱱᱟ ᱠᱤᱥᱠᱩ ᱟᱨ ᱠᱚᱲᱟᱣᱟᱜ ᱧᱩᱛᱩᱢ ᱫᱚ ᱥᱟᱢᱤᱨ ᱦᱮᱢᱵᱨᱚᱢ᱾ ᱛᱚ ᱵᱩᱡᱷᱟᱹᱣᱮᱫ ᱠᱟᱱ ᱜᱮᱭᱟ ᱯᱮ, ᱛᱚ ᱟᱢ ᱵᱤᱱᱫᱤᱱ ᱠᱟᱱᱟᱢ ᱥᱮ ᱠᱷᱨᱤᱥᱴᱟᱱ ᱠᱟᱱᱟ? ᱵᱤᱫᱤᱱ᱾ ᱵᱤᱫᱤᱱ᱾ ᱟᱨ ᱱᱩᱭ ᱠᱩᱲᱤ? ᱩᱱᱤ ᱦᱚᱸ ᱵᱤᱫᱤᱱ᱾ ᱛᱚ ᱱᱚᱰᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱱᱩᱭ ᱠᱚᱲᱟ ᱦᱚᱸ ᱠᱟᱱᱟᱭ ᱵᱤᱱᱫᱤᱱ ᱠᱚᱲᱟ, ᱡᱟᱦᱟᱸ ᱫᱚ ᱧᱩᱛᱩᱢ ᱛᱟᱭ ᱥᱟᱢᱤᱨ ᱦᱮᱢᱵᱨᱚᱢ, ᱟᱨ ᱱᱩᱭ ᱠᱩᱲᱤ ᱦᱚᱸ ᱠᱟᱱᱟᱭ ᱵᱤᱱᱫᱤᱱ ᱠᱩᱲᱤ, ᱧᱩᱛᱩᱢ ᱛᱟᱭ ᱥᱚᱯᱱᱟ ᱦᱮᱢᱵᱨᱚᱢ᱾ ᱛᱚ ᱱᱩᱠᱤᱱ ᱫᱚ ᱦᱟᱸᱜ ᱵᱟᱱᱟᱨ, ᱥᱚᱯᱱᱟ ᱠᱤᱥᱠᱩ᱾ ᱟᱨ ᱱᱩᱠᱤᱱ ᱫᱚ ᱦᱟᱸᱜ ᱡᱟᱹᱛ ᱦᱚᱸ ᱵᱟᱝ ᱤᱭᱟᱹ ᱛᱟᱹᱠᱤᱱᱟ, ᱟᱨ ᱫᱷᱚᱨᱚᱢ ᱛᱮᱦᱚᱸ ᱠᱤᱱ ᱴᱷᱤᱠ ᱜᱮᱭᱟ, ᱚᱱᱟ ᱡᱟᱦᱟᱱᱟᱜ ᱮᱴᱠᱮᱴᱚᱬᱮ ᱵᱟᱹᱱᱩᱜᱼᱟ᱾ ᱛᱚ ᱮᱱᱛᱮ ᱨᱮᱦᱚᱸ ᱵᱟᱵᱚᱱ ᱵᱟᱲᱟᱭᱟ ᱱᱩᱠᱤᱱ ᱢᱚᱫᱽᱫᱷᱮ ᱨᱮ ᱪᱮᱫ ᱮᱢᱚᱱ ᱡᱮ ᱦᱩᱭ ᱠᱟᱱᱟ, ᱚᱱᱟ ᱫᱚ ᱮᱠᱫᱚᱢ ᱜᱮ ᱵᱟᱵᱚᱱ ᱵᱟᱲᱟᱭᱟ᱾ ᱛᱚ ᱚᱱᱟ ᱥᱟᱹᱨᱤᱭᱟᱜ ᱵᱟᱲᱟᱭ ᱞᱟᱹᱜᱤᱫ ᱜᱮ ᱱᱚᱰᱮ ᱵᱚᱱ ᱦᱮᱡ ᱠᱟᱱᱟ, ᱡᱟᱦᱟᱸ ᱫᱚ ᱡᱟᱹᱛᱤ ᱨᱮᱭᱟᱜ ᱦᱚᱸ ᱵᱟᱝ ᱪᱟᱞᱟᱜ ᱠᱟᱱᱟ ᱡᱮ ᱱᱚᱰᱮ ᱡᱟᱹᱛᱤ ᱮᱴᱟᱜ ᱜᱮᱭᱟ ᱠᱤᱱ, ᱠᱷᱨᱤᱥᱴᱟᱱ ᱥᱮ ᱵᱮᱫᱤᱱ, ᱱᱤᱝᱠᱟ ᱦᱚᱸ ᱵᱟᱝ ᱪᱟᱞᱟᱜ ᱠᱟᱱᱟ᱾ ᱥᱮ ᱱᱚᱰᱮ, ᱟᱪᱪᱷᱟ ᱵᱚᱭᱦᱟ, ᱱᱤᱭᱟᱹᱴᱟᱜ ᱠᱷᱟᱹᱞᱤ ᱢᱤᱫᱴᱮᱡ ᱞᱟᱹᱭ ᱜᱚᱫ ᱠᱟᱜ ᱢᱮ᱾ ᱟᱪᱪᱷᱟ, ᱪᱮᱫ ᱠᱷᱟᱹᱛᱤᱨ ᱛᱮ ᱟᱢᱟᱜ ᱢᱤᱫᱴᱮᱡ ᱟᱭᱰᱤᱭᱟ, ᱢᱟᱱᱮ ᱪᱮᱫ ᱠᱷᱟᱹᱛᱤᱨ ᱛᱮ ᱵᱚᱞᱮ ᱟᱢ ᱩᱱᱠᱩ ᱠᱩᱲᱤ ᱵᱟᱠᱚ ᱮᱢᱟᱢ ᱠᱟᱱᱟ, ᱚᱱᱟᱴᱟᱜ ᱞᱟᱹᱭ ᱢᱮ᱾ ᱱᱚᱣᱟ ᱫᱚ ᱵᱟᱹᱧ ᱞᱟᱹᱭ ᱫᱟᱲᱮᱭᱟᱜ ᱠᱟᱱᱟ, ᱛᱚᱵᱮ ᱩᱱᱠᱩ ᱦᱚᱸ ᱢᱮᱛᱟ ᱠᱚ ᱠᱟᱱᱟ ᱚᱱᱟᱜᱮ ᱡᱮ ᱵᱤᱪᱟᱹᱨ ᱠᱟᱜ ᱨᱮᱵᱚᱱ ᱫᱩᱲᱩᱵᱚᱜᱼᱟ ᱟᱨ ᱵᱟᱲᱟᱭ ᱦᱚᱪᱚᱭ ᱯᱮ ᱪᱮᱫ ᱯᱨᱚᱵᱞᱮᱢ ᱛᱟᱯᱮ ᱟᱯᱮᱭᱟᱜ᱾ ᱛᱚᱵᱮ ᱱᱤᱝᱠᱟᱱ ᱠᱳᱱᱳ ᱜᱚᱞᱯᱚ ᱵᱟᱝ ᱦᱩᱭᱩᱜ ᱠᱟᱱᱟ᱾ ᱤᱧ ᱦᱮᱡ ᱞᱮᱱᱟ ᱛᱮᱦᱮᱧ, ᱛᱚ ᱤᱧ ᱫᱚ ᱥᱤᱫᱷᱟᱹ ᱱᱚᱛᱮ ᱦᱮᱡ ᱠᱟᱛᱮ ᱠᱚ ᱫᱷᱚᱨᱱᱟᱧ ᱫᱩᱲᱩᱵᱚᱜ ᱠᱟᱱ ᱛᱟᱦᱮᱸᱫ ᱟᱠᱚ ᱚᱲᱟᱜ ᱥᱟᱢᱟᱝ ᱨᱮ, ᱛᱚ ᱠᱚ ᱫᱟᱞ ᱠᱟᱫᱤᱧᱟ ᱤᱧ ᱫᱚ᱾ ᱚ, ᱫᱟᱞ ᱠᱮᱫ ᱵᱟᱝ? ᱟᱪᱪᱷᱟ, ᱟᱪᱪᱷᱟ᱾ ᱢᱟᱱᱮ ᱚᱱᱟ ᱫᱚ ᱵᱟᱢ ᱵᱟᱲᱟᱭᱟ ᱡᱮ ᱪᱮᱫ ᱠᱷᱟᱹᱛᱤᱨ ᱟᱢ ᱠᱩᱲᱤ ᱮᱢᱚᱜ ᱵᱟᱠᱚ ᱢᱮᱱᱮᱫᱼᱟ? ᱵᱟᱹᱧ ᱵᱟᱲᱟᱭᱟ᱾ ᱚ, ᱟᱵᱮᱱ ᱫᱚ ᱟᱵᱮᱱ ᱛᱮᱵᱮᱱ ᱵᱟᱯᱞᱟ ᱴᱷᱤᱠ ᱠᱟᱱᱟ? ᱟᱹᱞᱤᱧ ᱫᱩᱞᱟᱹᱲᱚᱜ ᱠᱟᱱ ᱛᱟᱦᱮᱱᱟ ᱞᱤᱧ, ᱛᱚ ᱟᱨ ᱟᱺᱜᱤᱨ ᱞᱮᱱᱟ ᱵᱮᱱ? ᱟᱺᱜᱤᱨ ᱞᱮᱱᱟ᱾ ᱦᱮᱸ, ᱟᱵᱮᱱᱟᱜ ᱡᱟᱦᱟᱸ ᱥᱳᱥᱟᱞ ᱢᱤᱰᱤᱭᱟ ᱟᱫᱷᱟᱨ ᱛᱮ ᱵᱟᱲᱟᱭ ᱧᱟᱢ ᱠᱟᱱᱟ ᱡᱮ ᱱᱩᱠᱤᱱ ᱫᱚᱠᱤᱱ ᱟᱺᱜᱤᱨ ᱞᱮᱱᱟ ᱦᱟᱸᱜ, ᱟᱺᱜᱤᱨ ᱞᱮᱱᱟ ᱠᱤᱱ᱾ ᱛᱚ ᱚᱸᱰᱮ ᱠᱷᱚᱡ ᱜᱮ ᱦᱟᱸᱜ ᱠᱚ ᱟᱵᱮᱱ ᱠᱚ ᱯᱷᱳᱱ ᱠᱟᱛᱮ ᱠᱚ ᱟᱹᱜᱩ ᱠᱮᱫ ᱵᱮᱱᱟ? ᱯᱷᱳᱱ ᱠᱟᱛᱮ ᱠᱚ ᱟᱹᱜᱩ ᱠᱮᱫ ᱵᱮᱱᱟ᱾ ᱦᱮᱡ ᱠᱟᱛᱮ ᱫᱚ ᱚᱠᱟ ᱨᱮᱵᱮᱱ ᱛᱟᱦᱮᱸᱭᱮᱱᱟ? ᱟᱞᱮ ᱴᱷᱮᱡ᱾ ᱟᱯᱮ ᱴᱷᱮᱡ ᱵᱮᱱ ᱥᱮᱱ ᱞᱮᱱᱟ? ᱟᱯᱮ ᱴᱷᱮᱡ ᱥᱮᱱ ᱠᱟᱛᱮ ᱪᱮᱫ ᱞᱮᱠᱟ ᱠᱟᱛᱮ ᱩᱱᱤ ᱠᱩᱲᱤ ᱠᱚ ᱟᱹᱜᱩ ᱠᱮᱫᱮᱭᱟ? ᱪᱟᱞᱟᱣ ᱞᱮᱱᱟ ᱠᱚ ᱚᱲᱟᱜ ᱠᱷᱚᱡ, ᱢᱮᱱ ᱫᱟᱠᱚ ᱡᱚᱛᱚᱴᱩᱠᱩ ᱠᱚ ᱢᱮᱛᱟᱫᱤᱧ ᱛᱟᱦᱮᱱᱟ ᱡᱮ ᱨᱩᱣᱟᱹᱜ ᱠᱟᱱᱟ ᱠᱚ ᱚᱲᱟᱜ ᱨᱮᱱ ᱦᱚᱲ, ᱦᱮᱸ᱾ ᱟᱡ ᱞᱟᱹᱴᱩ ᱵᱟ ᱵᱟᱠᱷᱨᱟ᱾ ᱦᱮᱸ᱾ ᱛᱚ ᱩᱱᱤ ᱟᱡ ᱞᱟᱹᱴᱩ ᱵᱟᱭ ᱨᱩᱣᱟᱹᱜ ᱠᱟᱱ ᱛᱟᱦᱮᱱᱟ? ᱟᱡ ᱞᱟᱹᱴᱩ ᱵᱟᱭ ᱨᱩᱣᱟᱹᱜ ᱠᱟᱱ ᱛᱟᱦᱮᱱᱟ᱾ ᱟᱪᱪᱷᱟ, ᱴᱷᱤᱠ ᱜᱮᱭᱟ᱾ ᱩᱱᱤ ᱧᱮᱞ ᱞᱟᱹᱜᱤᱫ ᱫᱮᱞᱟᱱ ᱪᱟᱞᱟᱜ ᱢᱮ᱾ ᱦᱮᱸ᱾ ᱛᱚ ᱟᱹᱜᱩ ᱠᱮᱫᱮᱭᱟ ᱠᱚ, ᱟᱹᱜᱩ ᱠᱟᱛᱮ ᱢᱳᱵᱟᱭᱤᱞ ᱠᱚ ᱨᱮᱡ ᱠᱮᱫᱮᱭᱟ᱾ ᱟᱨ ᱵᱟᱵᱟ, ᱚᱸᱰᱮ, ᱟᱪᱪᱷᱟ, ᱚᱱᱟ ᱢᱟ ᱚᱸᱰᱮ ᱢᱤᱫ ᱴᱷᱤᱠ ᱜᱮᱭᱟ᱾ ᱚᱸᱰᱮ ᱡᱮ ᱦᱟᱸᱜ ᱩᱱᱤ ᱠᱩᱲᱤ ᱠᱚ ᱟᱹᱜᱩ ᱠᱮᱫᱮᱭᱟ, ᱟᱢ ᱦᱚᱸᱢ ᱛᱟᱦᱮᱸ ᱠᱟᱱ ᱜᱮᱭᱟ? ᱦᱮᱸ, ᱤᱧ ᱦᱚᱸᱧ ᱛᱟᱦᱮᱸ ᱠᱟᱱᱟ᱾ ᱟᱢ ᱦᱚᱸᱢ ᱦᱮᱡ ᱫᱟᱲᱮ ᱠᱚᱜᱼᱟ? ᱟᱨ ᱢᱤᱛᱟᱹᱧ ᱠᱟᱱᱟ ᱠᱚ ᱡᱮ ᱠᱟᱹᱥᱤ ᱵᱟᱹᱴᱤ ᱵᱟᱝ ᱦᱩᱭᱩᱜ ᱠᱟᱱᱟ, ᱪᱤᱠᱟᱹᱛᱮ ᱟᱢ ᱫᱚᱞᱮ ᱤᱫᱤ ᱢᱮᱭᱟ? ᱟᱪᱪᱷᱟ, ᱟᱪᱪᱷᱟ, ᱴᱷᱤᱠ ᱜᱮᱭᱟ᱾ ᱟᱢ ᱫᱚ ᱠᱚ ᱢᱮᱛᱟᱢ ᱠᱟᱱᱟ ᱠᱟᱹᱥᱤ ᱵᱟᱹᱴᱤ ᱵᱟᱝ ᱦᱩᱭ ᱠᱟᱱᱟ? ᱦᱮᱸ, ᱚᱱᱟᱛᱮ ᱪᱤᱠᱟᱹ ᱛᱮᱞᱮ ᱤᱫᱤ ᱢᱮᱭᱟ ᱟᱢ ᱫᱚ? ᱛᱚ ᱚᱱᱟᱛᱮ ᱠᱩᱲᱤ ᱢᱚᱛᱚ ᱠᱚ ᱟᱹᱜᱩ ᱠᱮᱫᱮᱭᱟ? ᱚᱱᱟᱛᱮ ᱠᱩᱲᱤ ᱢᱚᱛᱚ ᱠᱚ ᱟᱹᱜᱩ ᱠᱮᱫᱮᱭᱟ᱾ ᱟᱨ ᱠᱩᱲᱤ ᱢᱚᱛᱚ ᱟᱹᱜᱩ ᱠᱟᱛᱮ? ᱢᱳᱵᱟᱭᱤᱞ ᱠᱚ ᱨᱮᱡ ᱠᱮᱫᱮᱭᱟ ᱟᱨ ᱯᱷᱳᱱ ᱴᱳᱱ ᱡᱳᱜᱟᱡᱳᱜᱽ ᱵᱟᱝ᱾ ᱡᱳᱜᱟᱡᱳᱜᱽ ᱵᱟᱹᱱᱩᱜᱼᱟ᱾ ᱛᱚ ᱟᱢ ᱫᱚᱢ ᱢᱮᱱᱮᱫ ᱠᱟᱱᱟ ᱡᱮ ᱟᱢᱨᱮᱱ ᱵᱟᱹᱦᱩ ᱠᱚ ᱡᱟᱛᱮ ᱠᱚ ᱤᱢᱟᱹᱧ ᱢᱟ᱾ ᱨᱩᱣᱟᱹᱲ ᱠᱟᱭ᱾ ᱨᱩᱣᱟᱹᱲ ᱠᱟᱭ᱾ ᱟᱨ ᱡᱟᱦᱟᱸ ᱚᱸᱰᱮᱧ ᱟᱸᱡᱚᱢ ᱞᱮᱫᱟ ᱠᱮᱥ ᱴᱮᱥ